ᱦᱚᱲᱟᱜ ᱫᱚ ᱥᱚᱵ ᱥᱚᱢᱚᱭ ᱠᱷᱟᱨᱟᱯ ᱥᱚᱢᱚᱭ ᱵᱟᱝ ᱛᱟᱦᱮᱱ ᱛᱟᱠᱚᱣᱟ, ᱢᱮᱱᱠᱷᱟᱱ ᱠᱷᱟᱨᱟᱯ ᱥᱚᱢᱚᱭ ᱨᱮ ᱚᱠᱚᱭ ᱠᱷᱟᱨᱟᱯᱮ ᱵᱮᱵᱚᱦᱟᱨ, ᱩᱱᱤ ᱫᱚ ᱟᱢ ᱥᱟᱨᱟ ᱡᱤᱵᱚᱱᱮᱢ ᱫᱤᱥᱟᱹᱭᱮᱭᱟ᱾ ᱦᱚᱲ ᱥᱟᱹᱨᱤ ᱠᱟᱛᱷᱟ ᱠᱚ ᱠᱩᱥᱤᱭᱟᱜᱼᱟ, ᱢᱮᱱᱠᱷᱟᱱ ᱥᱟᱹᱨᱤ ᱠᱟᱛᱷᱟ ᱨᱚᱨᱚᱲ ᱦᱚᱲ ᱫᱚ ᱵᱟᱠᱚ ᱠᱩᱥᱤᱭᱟᱠᱚᱣᱟ᱾ ᱫᱷᱟᱹᱨᱛᱤ ᱨᱮ ᱚᱠᱚᱭ ᱛᱤᱱᱟᱹᱜ ᱱᱚᱨᱚᱢ, ᱦᱚᱲ ᱩᱱᱤ ᱪᱮᱛᱟᱱ ᱨᱮᱜᱮ ᱩᱱᱟᱹᱜ ᱜᱚᱨᱚᱢ ᱠᱚ ᱩᱫᱩᱜᱟ᱾ ᱚᱠᱚᱭ ᱦᱚᱲ ᱵᱟᱭ ᱮᱲᱮ ᱠᱚᱣᱟ, ᱦᱚᱲ ᱩᱱᱤ ᱜᱮᱠᱚ ᱮᱲᱮᱭᱮᱭᱟ᱾ ᱟᱨ ᱱᱚᱣᱟ ᱜᱮ ᱥᱟᱹᱨᱤ ᱠᱟᱛᱷᱟ ᱠᱟᱱᱟ᱾ ᱥᱩᱠ ᱨᱮ ᱛᱟᱦᱮᱱ ᱨᱮᱱᱟᱜ ᱵᱟᱨᱭᱟ ᱩᱯᱟᱭ ᱢᱮᱱᱟᱜᱼᱟ, ᱟᱨ ᱚᱱᱟ ᱫᱚ ᱯᱚᱨᱤᱥᱛᱷᱤᱛᱤ ᱵᱚᱫᱚᱞ ᱢᱮ, ᱟᱨ ᱵᱟᱝᱠᱷᱟᱱ ᱯᱚᱨᱤᱥᱛᱷᱤᱛᱤ ᱵᱩᱡᱷᱟᱹᱣ ᱠᱟᱛᱮ ᱟᱢ ᱵᱚᱫᱚᱞᱚᱢ᱾ ᱚᱠᱚᱭ ᱛᱮᱦᱮᱧ ᱟᱢᱮ ᱚᱵᱚᱦᱮᱞᱟᱭᱮᱫ ᱢᱮᱭᱟ, ᱜᱩᱨᱩᱛᱛᱚ ᱵᱟᱭ ᱮᱢᱟᱢ ᱠᱟᱱᱟ, ᱛᱷᱤᱨ ᱛᱟᱦᱮᱱ ᱢᱮ᱾ ᱢᱤᱫ ᱫᱤᱱ ᱟᱢ ᱩᱱᱤ ᱨᱮᱱ ᱡᱚᱛᱚ ᱠᱷᱚᱱ ᱡᱟᱹᱥᱛᱤ ᱫᱚᱨᱠᱟᱨ ᱨᱮᱢ ᱞᱟᱜᱟᱜᱼᱟ᱾ ᱢᱚᱡᱽ ᱵᱮᱵᱚᱦᱟᱨ ᱩᱪᱤᱛ ᱜᱮᱭᱟ, ᱢᱮᱱᱠᱷᱟᱱ ᱡᱟᱹᱥᱛᱤ ᱢᱚᱡᱽ ᱵᱮᱵᱚᱦᱟᱨ ᱟᱵᱟᱨ ᱵᱟᱝ ᱴᱷᱤᱠᱟ᱾ ᱪᱮᱫᱟᱜ ᱥᱮ ᱢᱚᱡᱽ ᱦᱚᱲ ᱫᱚ ᱚᱠᱚᱭ ᱦᱚᱸ ᱵᱟᱠᱚ ᱵᱩᱡᱷᱟᱹᱣ ᱠᱚᱣᱟ᱾ ᱚᱠᱚᱭᱮ ᱮᱲᱮ, ᱩᱱᱤ ᱦᱚᱸᱭ ᱮᱲᱮᱜᱼᱟ᱾ ᱚᱠᱚᱭᱮ ᱨᱟᱜ ᱚᱪᱚ, ᱩᱱᱤ ᱦᱚᱸᱭ ᱨᱟᱜᱟ᱾ ᱠᱷᱟᱹᱞᱤ ᱯᱟᱨᱛᱷᱚᱠᱠᱚ ᱫᱚ ᱥᱚᱢᱚᱭ ᱨᱮᱱᱟᱜ᱾ ᱦᱚᱲ ᱟᱢᱟᱜ ᱠᱩᱠᱢᱩ ᱫᱚ ᱟᱞᱚᱢ ᱩᱫᱩᱜ ᱟᱠᱚᱣᱟ, ᱦᱚᱲ ᱠᱚ ᱞᱟᱸᱫᱟᱭᱟ᱾ ᱵᱚᱨᱚᱝ ᱠᱩᱠᱢᱩ ᱯᱩᱨᱟᱹᱣ ᱠᱟᱛᱮ ᱩᱫᱩᱜ ᱟᱠᱚ ᱢᱮ᱾ ᱟᱢᱟᱜ ᱵᱚᱨᱛᱚᱢᱟᱱ ᱨᱮᱱᱟᱜ ᱠᱟᱹᱢᱤ ᱜᱮ ᱟᱢᱟᱜ ᱵᱷᱚᱵᱤᱥᱥᱚᱛ ᱨᱮᱱᱟᱜ ᱯᱚᱨᱤᱥᱛᱷᱤᱛᱤ᱾ ᱵᱚᱨᱛᱚᱢᱟᱱ ᱨᱮ ᱪᱮᱫ ᱞᱮᱠᱟᱢ ᱠᱟᱹᱢᱤᱭᱟ, ᱵᱷᱚᱵᱤᱥᱥᱚᱛ ᱨᱮ ᱚᱱᱠᱟ ᱯᱷᱚᱞᱮᱢ ᱧᱟᱢᱟ᱾ ᱢᱤᱫᱴᱤᱡ ᱠᱟᱛᱷᱟᱢ ᱫᱤᱥᱟᱹ ᱫᱚᱦᱚᱭᱟ, ᱵᱟᱹᱲᱤᱡ ᱰᱟᱦᱟᱨ ᱛᱮᱢ ᱪᱟᱞᱟᱣ ᱞᱮᱱᱠᱷᱟᱱ ᱡᱮᱢᱚᱱ ᱜᱟᱹᱰᱤ ᱵᱟᱹᱲᱤᱡᱚᱜᱼᱟ, ᱴᱷᱤᱠ ᱚᱱᱠᱟ ᱜᱮ ᱵᱟᱹᱲᱤᱡ ᱦᱚᱲ ᱥᱟᱛᱮ ᱮᱢ ᱢᱮᱥᱟᱣ ᱞᱮᱱᱠᱷᱟᱱ ᱡᱤᱭᱚᱱ ᱵᱟᱹᱲᱤᱡᱚᱜ ᱛᱟᱢᱟ᱾ ᱢᱤᱫᱴᱟᱝ ᱥᱟᱹᱨᱤ ᱠᱟᱛᱷᱟ ᱪᱮᱫ ᱵᱟᱰᱟᱭᱟᱯᱮ? ᱚᱠᱚᱭ ᱟᱢ ᱡᱟᱹᱥᱛᱤᱢ ᱫᱩᱞᱟᱹᱲᱤᱭᱟ, ᱡᱟᱹᱥᱛᱤᱢ ᱫᱤᱥᱟᱹᱭᱮᱭᱟ, ᱡᱟᱹᱥᱛᱤᱢ ᱠᱮᱭᱟᱨᱟᱭᱟ, ᱩᱱᱤᱜᱮ ᱟᱢᱮ ᱚᱵᱚᱦᱮᱞᱟ ᱢᱮᱭᱟ᱾ ᱡᱤᱭᱚᱱ ᱨᱮ ᱡᱟᱦᱟᱸ ᱛᱤᱱᱟᱹᱜ ᱜᱮ ᱢᱚᱡᱮᱢ ᱠᱟᱹᱢᱤ, ᱢᱤᱫ ᱫᱤᱱ ᱡᱚᱛᱚ ᱦᱚᱲ ᱟᱢ ᱠᱚ ᱦᱤᱲᱤᱧ ᱢᱮᱭᱟ᱾ ᱢᱮᱱᱠᱷᱟᱱ ᱢᱤᱫᱴᱟᱝ ᱵᱟᱹᱲᱤᱡ ᱠᱟᱹᱢᱤᱭ ᱢᱮ, ᱟᱢᱮᱢ ᱨᱮᱠᱚᱨᱰ ᱩᱛᱟᱹᱨᱚᱜᱼᱟ᱾ ᱫᱚᱨᱠᱟᱨ ᱯᱟᱲᱟᱣ ᱞᱮᱱᱠᱷᱟᱱ ᱮᱠᱞᱟ ᱛᱟᱦᱮᱱ ᱢᱮ, ᱮᱱᱛᱮ ᱨᱮᱦᱚᱸ ᱛᱚᱣᱟ ᱛᱮ ᱵᱤᱧ ᱫᱚ ᱟᱞᱚᱢ ᱟᱹᱥᱩᱞᱮᱭᱟ᱾ ᱫᱷᱟᱹᱨᱛᱤ ᱨᱮ ᱯᱨᱤᱭᱚᱡᱚᱱ ᱢᱮᱱᱛᱮ ᱫᱚ ᱚᱠᱚᱭ ᱦᱚᱸ ᱵᱟᱹᱱᱩᱜ ᱠᱚᱣᱟ᱾ ᱡᱟ ᱢᱮᱱᱟᱜ ᱠᱚᱣᱟ, ᱩᱱᱠᱩ ᱫᱚ ᱠᱷᱟᱹᱞᱤ ᱯᱨᱚᱭᱳᱡᱚᱱ᱾ ᱡᱚᱠᱷᱚᱱ ᱟᱠᱚᱣᱟᱜ ᱥᱟᱨᱛᱷᱚ ᱯᱩᱨᱟᱹᱜᱼᱟ, ᱩᱱ ᱥᱚᱢᱚᱭ ᱡᱚᱛᱚ ᱯᱨᱤᱭᱚ ᱦᱚᱲ ᱜᱮ ᱨᱚᱝ ᱠᱚ ᱵᱚᱫᱚᱞᱟ᱾ ᱫᱷᱟᱹᱨᱛᱤ ᱨᱮ ᱯᱨᱚᱛᱤᱴᱤ ᱦᱚᱲ ᱜᱮ ᱢᱤᱫ ᱫᱤᱱ ᱠᱚ ᱵᱚᱫᱚᱞᱚᱜᱼᱟ᱾ ᱚᱠᱚᱭ ᱫᱚ ᱥᱟᱯᱷᱚᱞᱞᱚ ᱠᱷᱟᱹᱛᱤᱨ ᱛᱮ, ᱟᱨ ᱚᱠᱚᱭ ᱫᱚ ᱵᱮᱨᱛᱷᱚᱛᱟ ᱟᱨ ᱠᱚᱥᱴᱚ ᱠᱷᱟᱹᱛᱤᱨ ᱛᱮ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱟᱯᱮᱭᱟᱜ ᱢᱤᱫᱴᱟᱝ ᱞᱟᱭᱤᱠ ᱟᱨ ᱠᱚᱢᱮᱱᱴ ᱜᱮ ᱤᱧ ᱵᱷᱤᱰᱤᱭᱳ ᱵᱮᱱᱟᱣ ᱮ ᱩᱛᱥᱟᱦᱚᱭᱤᱧᱟ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ, ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾